ᱦᱮᱞᱳ ᱜᱟᱛᱮ ᱠᱚ, ᱡᱚᱛᱚ ᱠᱚ ᱡᱚᱦᱟᱨ᱾ ᱟᱨ ᱟᱯᱮ ᱱᱤᱛᱚᱜ ᱯᱮ ᱧᱮᱞ ᱠᱟᱱ ᱥᱚᱨᱮᱱ ᱵᱞᱚᱜ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜ ᱠᱟᱫᱟ᱾ ᱟᱫᱚ ᱵᱚᱭᱦᱟ ᱟᱨ ᱢᱤᱥᱨᱟ ᱠᱚ, ᱪᱮᱫ ᱞᱮᱠᱟ ᱢᱮᱱᱟᱜ ᱯᱮᱭᱟ? ᱟᱥᱤᱧ ᱫᱚᱦᱚᱭᱮᱫᱟ ᱢᱮᱱᱛᱮ ᱵᱮᱥ ᱜᱮ ᱢᱮᱱᱟᱜ ᱯᱮᱭᱟ ᱢᱮᱱᱛᱮ᱾ ᱛᱚᱵᱮ ᱵᱚᱭᱦᱟ ᱟᱨ ᱢᱤᱥᱨᱟ ᱠᱚ, ᱛᱮᱦᱮᱧᱟᱜ ᱵᱷᱤᱰᱤᱭᱳ ᱨᱮᱱᱟᱜ ᱴᱚᱯᱤᱠ ᱫᱚ ᱦᱩᱭᱩᱜ ᱠᱟᱱᱟ ᱢᱟᱱᱚᱛᱟᱱ ᱣᱤᱞᱥᱚᱱ ᱦᱟᱸᱥᱫᱟ MLA ᱚᱠᱟ ᱯᱚᱫᱽ ᱠᱚ ᱮᱢᱟᱫᱮ ᱛᱟᱦᱮᱱ, ᱚᱱᱟ ᱠᱷᱚᱱ ᱱᱤᱛᱚᱜ ᱫᱚᱠᱚ ᱟᱯᱰᱮᱴ ᱠᱮᱫᱮᱭᱟ᱾ ᱦᱮᱸ, ᱟᱨ ᱪᱮᱫ ᱞᱮᱠᱟᱛᱮ ᱦᱩᱭᱱᱟ, ᱪᱮᱫᱟᱜ ᱠᱚ ᱟᱯᱰᱮᱴ ᱠᱮᱫᱮᱭᱟ, ᱱᱤᱭᱟᱹ ᱯᱩᱨᱟᱹ ᱵᱟᱰᱟᱭ ᱞᱟᱹᱜᱤᱫ ᱱᱤᱭᱟᱹ ᱵᱷᱤᱰᱤᱭᱳ ᱯᱩᱨᱟᱹ ᱧᱮᱞ ᱞᱟᱹᱜᱤᱫ ᱠᱩᱨᱩᱢᱩᱴᱩᱭ ᱛᱟᱵᱚᱱ ᱯᱮ᱾ ᱚᱠᱚᱭ ᱠᱚ ᱡᱩᱫᱤ ᱤᱧᱟᱹᱜ ᱪᱮᱱᱮᱞ ᱨᱮᱯᱮ ᱱᱟᱣᱟ ᱜᱮ ᱠᱷᱟᱱ, ᱩᱥᱟᱹᱨᱟ ᱛᱮ ᱤᱧᱟᱹᱜ ᱪᱮᱱᱮᱞ ᱥᱟᱵᱥᱠᱨᱟᱭᱤᱵ ᱛᱤᱧ ᱯᱮ ᱟᱨ ᱥᱩᱨ ᱨᱮ ᱜᱷᱟᱱᱴᱤ ᱵᱟᱴᱚᱱ ᱢᱮᱱᱟᱜᱼᱟ, ᱚᱱᱟ ᱦᱚᱸ ᱚᱛᱚ ᱛᱚᱨᱟᱭ ᱯᱮ, ᱴᱷᱤᱠ ᱜᱮᱭᱟ? ᱟᱨ ᱚᱠᱚᱭ ᱠᱚ ᱡᱩᱫᱤ ᱯᱷᱮᱥᱵᱩᱠ ᱨᱮᱯᱮ ᱧᱮᱞᱮᱫ ᱠᱟᱱ ᱠᱷᱟᱡ, ᱤᱧᱟᱹᱜ ᱯᱮᱡᱽ ᱞᱟᱭᱤᱠ ᱟᱨ ᱥᱚᱨᱮᱱ ᱤᱯᱤᱞ ᱚᱠᱟ ᱧᱩᱛᱩᱢ ᱠᱟᱱ ᱛᱤᱧ ᱯᱮᱡᱽ ᱨᱮᱱᱟᱜ ᱧᱩᱛᱩᱢ, ᱚᱱᱟ ᱯᱷᱚᱞᱳ ᱫᱚ ᱟᱞᱚᱯᱮ ᱦᱤᱲᱤᱧᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱥᱴᱟᱨᱴ ᱞᱮᱜᱮ᱾ ᱫᱩᱞᱟᱹᱲᱤᱭᱟᱹ ᱜᱚᱜᱚ ᱵᱟᱵᱟ ᱟᱨ ᱵᱚᱭᱦᱟ ᱢᱤᱥᱨᱟ ᱠᱚ, ᱢᱟᱱᱚᱛᱟᱱ ᱣᱤᱞᱥᱚᱱ ᱦᱟᱸᱥᱫᱟ ᱠᱚ ᱟᱯᱰᱮᱴ ᱠᱮᱫᱮ, ᱠᱟᱹᱦᱱᱤ ᱫᱚ ᱦᱚᱸ ᱱᱤᱭᱟᱹ ᱫᱷᱟᱨᱟ ᱪᱟᱞᱟᱜᱼᱟ᱾ ᱦᱮᱸ, ᱟᱫᱚ ᱵᱚᱞᱮ ᱵᱷᱤᱰᱤᱭᱳ ᱯᱩᱨᱟᱹ ᱧᱮᱞ ᱞᱟᱹᱜᱤᱫ ᱠᱩᱨᱩᱢᱩᱴᱩᱭ ᱛᱟᱵᱚᱱ ᱯᱮ, ᱴᱷᱤᱠ ᱜᱮᱭᱟ? ᱪᱟᱞᱟᱣᱮᱱ 2020 ᱮᱯᱨᱤᱞ ᱢᱟᱹᱦᱱᱟᱹ 4 ᱛᱟᱹᱨᱤᱠᱷ BTR ᱨᱮ ᱵᱷᱳᱴ ᱛᱟᱦᱮᱸ ᱠᱟᱱᱟ, ᱴᱷᱤᱠ ᱜᱮᱭᱟ? ᱟᱫᱚ ᱚᱱᱟ ᱞᱚᱠᱰᱟᱣᱩᱱ ᱠᱷᱟᱹᱛᱤᱨ ᱛᱮ ᱚᱱᱟ ᱫᱚᱠᱚ ᱯᱳᱥᱴᱯᱳᱱ ᱠᱮᱫᱟ᱾ ᱯᱳᱥᱴᱯᱳᱱ ᱠᱟᱛᱮ ᱚᱠᱴᱳᱵᱚᱨ ᱵᱟᱝ ᱫᱚ ᱱᱚᱵᱷᱮᱢᱵᱚᱨ ᱨᱮ ᱦᱩᱭᱱᱟ, ᱮᱱᱦᱚᱸ ᱦᱩᱭᱱᱟ᱾ ᱦᱮᱸ, ᱟᱫᱚ ᱚᱱᱟ ᱵᱷᱳᱴ ᱞᱟᱦᱟᱨᱮ UPPL ᱥᱚᱨᱠᱟᱨ ᱚᱠᱚᱭ ᱱᱤᱛᱚᱜ ᱢᱮᱱᱟᱭ ᱠᱟᱫᱮ ᱚᱸᱰᱮ ᱥᱚᱨᱠᱟᱨ ᱞᱮᱠᱟᱛᱮ, ᱩᱱᱤᱭᱟᱜ ᱫᱚ ᱥᱚᱨᱠᱟᱨ ᱵᱟᱝ ᱛᱟᱦᱮᱸ ᱠᱟᱱᱟ, ᱴᱷᱤᱠ ᱜᱮᱭᱟ? ᱱᱩᱠᱩ ᱫᱚᱞ ᱫᱚ ᱮᱥᱩ, ᱚᱠᱚᱭ ᱠᱚ ᱢᱮᱛᱟᱜ ᱢᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱴᱷᱮᱱ ᱜᱚᱲᱚ ᱠᱚ ᱠᱷᱚᱡᱽ ᱮᱱᱟ, ᱴᱷᱤᱠ ᱜᱮᱭᱟ? ᱟᱨᱦᱚᱸ ᱚᱱᱠᱟ ᱜᱮ ᱮᱴᱟᱜ ᱮᱴᱟᱜ ᱫᱚᱞ ᱥᱚᱝᱜᱚᱴᱷᱚᱱ ᱦᱚᱸ ᱜᱚᱲᱚ ᱠᱚ ᱠᱷᱚᱡᱽ ᱮᱱᱟ᱾ ᱟᱫᱚ ᱩᱱᱠᱩ ᱛᱤᱱᱟᱹᱜ ᱫᱚᱞ ᱥᱚᱝᱜᱚᱴᱷᱚᱱ ᱴᱷᱮᱱ ᱜᱚᱲᱚ ᱠᱚ ᱠᱷᱚᱡᱽ ᱮᱱ, ᱩᱱᱠᱩ ᱢᱩᱫᱽᱨᱮ ᱮᱥᱩ ᱫᱚ ᱢᱟᱱᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱫᱚ ᱡᱟᱹᱥᱛᱤ ᱢᱟᱱᱮ ᱰᱷᱮᱨ ᱠᱟᱭᱛᱮ ᱜᱩᱨᱩᱛᱛᱚ ᱠᱚ ᱮᱢᱟᱫ ᱠᱚ ᱛᱟᱦᱮᱱᱟ᱾ ᱚᱱᱟᱛᱮ ᱢᱟᱱᱚᱛᱟᱱ ᱯᱨᱚᱢᱳᱫ ᱵᱚᱨᱚ ᱛᱟᱠᱚ ᱫᱚ ᱮᱥᱩ ᱨᱮᱱ ᱞᱤᱰᱟᱨᱥ ᱟᱨ ᱚᱱᱟ ᱨᱮᱱ ᱠᱟᱹᱢᱤᱭᱟᱹ ᱠᱚᱠᱚ ᱥᱟᱵ ᱠᱮᱫ ᱠᱚᱣᱟ, ᱴᱷᱤᱠ ᱜᱮᱭᱟ? ᱟᱨ ᱩᱱᱠᱩ ᱥᱟᱶᱛᱮ ᱫᱩᱯᱲᱩᱵ ᱦᱩᱭᱱᱟ᱾ ᱟᱨ ᱫᱩᱯᱲᱩᱵ ᱫᱚ ᱢᱤᱫ ᱫᱷᱚᱢ ᱵᱟᱨ ᱫᱷᱚᱢ ᱫᱚ ᱵᱟᱝ, ᱟᱭᱢᱟ ᱫᱷᱚᱢ ᱜᱮ ᱚᱱᱠᱟ ᱫᱩᱯᱲᱩᱵ ᱦᱩᱭᱱᱟ, ᱴᱷᱤᱠ ᱜᱮᱭᱟ? ᱚᱱᱟ ᱫᱩᱯᱲᱩᱵ ᱨᱮ ᱱᱤᱭᱟᱹ ᱮᱜᱽᱨᱤᱢᱮᱱᱴ ᱦᱩᱭᱱᱟ ᱡᱮ ᱡᱩᱫᱤ ᱟᱞᱮ, ᱢᱟᱱᱮ ᱩᱱᱠᱩ ᱥᱮᱫ ᱠᱷᱚᱱ, ᱡᱩᱫᱤ ᱟᱞᱮ ᱵᱷᱳᱴ ᱮᱢ ᱠᱟᱛᱮ ᱯᱮ ᱡᱤᱛᱟᱹᱣ ᱞᱮᱭᱟ, ᱛᱚᱵᱮ ᱤᱧ ᱥᱮᱫ ᱠᱷᱚᱱ ᱥᱮ ᱤᱧᱟᱹᱜ ᱵᱟᱲᱟᱭ, ᱤᱧ ᱟᱸᱡᱚᱢ ᱠᱟᱜ ᱞᱮᱠᱟᱛᱮ ᱯᱩᱱᱭᱟ ᱰᱤᱥᱴᱨᱤᱠᱴ ᱨᱮ ᱯᱩᱱᱭᱟ MLA ᱠᱚ ᱮᱢᱟ ᱵᱚᱱᱟ, ᱚᱱᱟ ᱪᱮᱫ ᱠᱚ ᱢᱮᱛᱟᱜᱼᱟ, ᱱᱚᱢᱤᱱᱮᱴ ᱦᱤᱥᱟᱹᱵ ᱛᱮ, ᱚᱱᱟ ᱵᱮᱜᱚᱨ ᱤᱞᱮᱠᱥᱚᱱ ᱠᱷᱮᱞᱟ ᱛᱮ᱾ ᱟᱨ ᱡᱩᱫᱤ ᱚᱠᱟ ᱵᱤᱫᱷᱟᱱ ᱥᱚᱵᱷᱟ ᱤᱞᱮᱠᱥᱚᱱ ᱦᱤᱡᱩᱜ ᱠᱟᱱ 2021 ᱨᱮ, ᱡᱩᱫᱤ ᱩᱱ ᱨᱮᱦᱚᱸ ᱡᱩᱫᱤ ᱵᱚᱱ ᱜᱚᱲᱚ ᱠᱚ ᱠᱷᱟᱡ, ᱢᱟᱱᱮ ᱟᱠᱚ ᱵᱚᱱ ᱜᱚᱲᱚ ᱠᱚ ᱠᱷᱟᱡ, ᱛᱚ ᱢᱤᱫᱴᱮᱱ EM ᱠᱚ ᱮᱢᱟ ᱵᱚᱱᱟ ᱵᱮᱜᱚᱨ ᱤᱞᱮᱠᱥᱚᱱ ᱠᱷᱮᱞᱟ ᱛᱮ᱾ ᱱᱤᱭᱟᱹ ᱮᱜᱽᱨᱤᱢᱮᱱᱴ ᱫᱚ ᱮᱠᱮᱱ ᱪᱮᱫ ᱠᱚ ᱢᱮᱛᱟᱜᱼᱟ, UPPL ᱥᱮᱫ ᱠᱷᱚᱱ ᱛᱟᱦᱮᱸ ᱠᱟᱱᱟ, ᱴᱷᱤᱠ ᱜᱮᱭᱟ᱾ ᱟᱨ ᱚᱠᱟ ᱟᱥᱩ ᱥᱮᱫ ᱠᱷᱚᱱ, ᱟᱥᱩ ᱥᱮᱫ ᱠᱷᱚᱱ ᱫᱚ ᱚᱱᱠᱟ, ᱟᱥᱩ ᱢᱟᱱᱮ ᱚᱞ ᱥᱟᱱᱛᱟᱲ ᱥᱴᱩᱰᱮᱱᱴ ᱤᱭᱩᱱᱤᱭᱚᱱ ᱥᱮᱫ ᱠᱷᱚᱱ ᱫᱚ ᱚᱱᱠᱟ ᱡᱟᱦᱟᱱᱟᱜ ᱤᱭᱟᱹ ᱮᱜᱽᱨᱤᱢᱮᱱᱴ ᱫᱚ ᱵᱟᱝ ᱛᱟᱦᱮᱸ ᱠᱟᱱᱟ᱾ ᱪᱮᱫᱟᱜ ᱥᱮ ᱤᱱᱟᱹ ᱢᱤᱫᱴᱮᱡ ᱤᱞᱮᱠᱥᱚᱱ ᱮᱢ ᱠᱷᱮᱞᱟ ᱫᱚ ᱚᱱᱟ ᱫᱚ ᱛᱷᱚᱲᱟ ᱨᱤᱠᱥ ᱨᱮᱱᱟᱜ ᱠᱟᱛᱷᱟ ᱠᱟᱱᱟ ᱵᱟᱝ, ᱪᱮᱫᱟᱜ ᱟᱨ ᱯᱚᱭᱥᱟ ᱴᱟᱠᱟ ᱨᱮᱱᱟᱜ ᱤᱭᱟᱹ ᱡᱟᱹᱨᱩᱲ ᱢᱮᱱᱟᱜ ᱠᱟᱫᱟ᱾ ᱚᱱᱟᱛᱮ ᱩᱱᱠᱩ ᱫᱚ ᱚᱠᱟ ᱟᱠᱚ ᱮᱜᱽᱨᱤᱢᱮᱱᱴ ᱠᱚ ᱮᱢᱮᱱ, ᱢᱤᱫᱴᱮᱡ ᱤᱭᱟᱹ ᱯᱩᱱᱭᱟ MCLA ᱟᱨ ᱢᱤᱫᱴᱮᱡ EM, ᱚᱠᱟ ᱵᱮᱜᱚᱨ ᱤᱞᱮᱠᱥᱚᱱ ᱠᱷᱮᱞᱟ ᱛᱮ ᱚᱠᱟ ᱟᱵᱚ ᱡᱟᱥᱴ ᱟᱵᱚ ᱵᱚᱱ ᱜᱚᱲᱚ ᱠᱚᱛᱮ ᱟᱵᱚ ᱤᱱᱟᱹᱜ ᱵᱚᱱ ᱧᱟᱢᱮᱫ ᱠᱟᱱ ᱠᱷᱟᱡ ᱪᱮᱫ ᱞᱮᱠᱟ ᱛᱚᱵᱮ? ᱚᱵভিᱭᱟᱥᱞᱤ ᱟᱵᱚ ᱩᱱᱠᱩ ᱜᱚᱲᱚ ᱠᱚ ᱦᱩᱭᱩᱜᱼᱟ, ᱩᱱᱠᱩ ᱫᱚ ᱚᱱᱟ ᱠᱚ ᱜᱚᱴᱟ ᱩᱨᱤᱡ ᱠᱮᱫᱟ᱾ ᱟᱨ ᱪᱮᱫ ᱠᱚ ᱢᱮᱛᱟᱜᱼᱟ, UPPL ᱠᱚ ᱯᱩᱨᱟᱹ ᱟᱠᱚᱣᱟᱜ 100% ᱜᱚᱲᱚ ᱠᱚ ᱮᱢᱟᱜ ᱠᱚᱣᱟ᱾ ᱩᱱ ᱚᱠᱛᱚ ᱠᱷᱚᱱ ᱜᱮ ᱚᱞ ᱥᱟᱱᱛᱟᱲ ᱥᱴᱩᱰᱮᱱᱴ ᱤᱭᱩᱱᱤᱭᱚᱱ ᱫᱚ ᱟᱛᱳ ᱟᱛᱳ ᱫᱟᱬᱟ ᱠᱟᱛᱮ ᱟᱣᱟᱨᱱᱮᱥ ᱯᱨᱳᱜᱨᱟᱢ ᱮᱢ ᱠᱚ ᱮᱦᱚᱵ ᱮᱱᱟ, ᱴᱷᱤᱠ ᱜᱮᱭᱟ᱾ ᱟᱨ ᱵᱤᱥᱮᱥ ᱠᱟᱭᱛᱮ ᱯᱩᱱᱭᱟ ᱰᱤᱥᱴᱨᱤᱠᱴ ᱨᱮ, ᱵᱟᱠᱥᱟ, ᱩᱫᱟᱞᱜᱩᱲᱤ, ᱪᱤᱨᱟᱝ ᱟᱨ ᱠᱚᱠᱲᱟᱡᱷᱟᱨ᱾ ᱟᱨ ᱯᱨᱳᱜᱨᱟᱢ ᱫᱚ ᱱᱤᱭᱟᱹ ᱥᱤᱥᱴᱮᱢ ᱫᱚᱦᱚᱭᱮᱱᱟ, ᱴᱷᱤᱠ ᱜᱮᱭᱟ, ᱡᱮ ᱛᱤᱱ ᱚᱠᱛᱮ ᱟᱵᱚᱨᱮᱱ ᱦᱚᱲ ᱠᱚ ᱥᱚᱢᱚᱭᱟ ᱤᱱ ᱚᱠᱛᱮ᱾ ᱟᱨ ᱪᱮᱫᱟᱜ ᱥᱮ ᱵᱟᱲᱟᱭ ᱜᱮᱭᱟᱵᱚᱱ ᱟᱵᱚᱨᱮᱱ ᱦᱚᱲ ᱫᱚ ᱪᱮᱫ ᱠᱚ ᱢᱮᱛᱟᱜᱼᱟ, ᱱᱟᱞᱦᱟ ᱠᱟᱹᱢᱤ ᱠᱚ ᱪᱟᱞᱟᱜᱼᱟ, ᱪᱮᱫ ᱠᱚ ᱢᱮᱛᱟᱜᱼᱟ, ᱟᱨ ᱚᱠᱚᱭ ᱫᱚ ᱚᱠᱟ ᱚᱠᱟ ᱠᱚᱨᱮ ᱠᱚ ᱪᱟᱞᱟᱜᱼᱟ᱾ ᱚᱱᱟ ᱤᱭᱟᱹᱛᱮ ᱵᱤᱥᱮᱥ ᱠᱟᱭᱛᱮ ᱟᱹᱭᱩᱵ ᱵᱮᱞᱟ ᱚᱱᱟ ᱯᱨᱳᱜᱨᱟᱢ ᱠᱚᱠᱚ ᱫᱚᱦᱚ ᱤᱫᱤ ᱠᱮᱫᱟ᱾ ᱟᱨ ᱯᱨᱳᱜᱨᱟᱢ ᱨᱮ ᱱᱤᱭᱟᱹ ᱠᱚ ᱞᱟᱹᱭᱮᱫ ᱠᱚᱣᱟ ᱡᱮ ᱪᱮᱫ ᱞᱮᱠᱟ ᱟᱵᱚ ᱪᱮᱫ ᱠᱚ ᱢᱮᱛᱟᱜᱼᱟ, ᱵᱮᱜᱚᱨ ᱠᱷᱮᱞᱟ ᱛᱮ ᱢᱤᱫᱴᱮᱡ ᱯᱩᱱᱭᱟ MCLA ᱵᱚᱱ ᱧᱟᱢ ᱠᱚᱣᱟ᱾ ᱟᱨ ᱵᱤᱫᱷᱟᱱ ᱥᱚᱵᱷᱟ ᱚᱠᱛᱮ ᱨᱮ ᱪᱮᱫ ᱠᱚ ᱢᱮᱛᱟᱜᱼᱟ, ᱚᱱᱟ ᱨᱮᱵᱚᱱ ᱜᱚᱲᱚ ᱠᱚᱣᱟ, ᱚᱱᱟ ᱨᱮᱦᱚᱸ ᱪᱮᱫ ᱠᱚ ᱢᱮᱛᱟᱜᱼᱟ, ᱢᱤᱫᱴᱮᱡ EM ᱵᱚᱱ ᱮᱢᱟ ᱠᱚᱣᱟ, ᱚᱱᱟ ᱥᱤᱥᱴᱮᱢ, ᱚᱱᱟ ᱠᱚ ᱞᱟᱹᱭ ᱞᱟᱹᱭ ᱛᱮ᱾ ᱟᱨ ᱚᱱᱟ ᱛᱟᱭᱚᱢ ᱛᱮ ᱟᱨ ᱟᱭᱢᱟ ᱮᱜᱽᱨᱤᱢᱮᱱᱴ ᱚᱱᱠᱟ ᱛᱟᱦᱮᱸ ᱠᱟᱱᱟ, ᱚᱱᱟ ᱠᱚ ᱞᱟᱹᱭ ᱞᱟᱹᱭ ᱛᱮ ᱧᱤᱫᱟᱹ 11-12 ᱵᱟᱡᱟᱜ ᱠᱟᱱ ᱛᱟᱦᱮᱸ ᱠᱟᱱᱟ, ᱴᱷᱤᱠ ᱜᱮᱭᱟ᱾ ᱢᱩᱴᱷᱟᱹᱱ ᱫᱚ ᱢᱟᱱᱮ ᱩᱱᱠᱩ ᱵᱩᱡᱷᱟᱹᱣ ᱦᱚᱪᱚ ᱠᱮᱫ ᱪᱮᱫ ᱞᱮᱠᱟ, ᱪᱮᱫ ᱞᱮᱠᱟ ᱵᱟᱝ ᱠᱟᱱᱟ᱾ ᱟᱣᱟᱨᱱᱮᱥ ᱯᱨᱳᱜᱨᱟᱢ ᱨᱮ ᱟᱭᱢᱟ ᱮᱴᱠᱮᱴᱚᱬᱮ ᱦᱩᱭ ᱦᱮᱡ ᱞᱮᱱᱟ, ᱴᱷᱤᱠ ᱜᱮᱭᱟ᱾ ᱟᱨ ᱟᱵᱚ ᱦᱚᱲ ᱵᱟᱨ ᱯᱮ ᱴᱷᱮᱱ ᱠᱚ ᱦᱟᱹᱴᱤᱧ ᱮᱱᱟ᱾ ᱟᱨ ᱪᱮᱫ ᱠᱚ ᱢᱮᱛᱟᱜᱼᱟ, ᱩᱱ ᱚᱠᱛᱮ ᱨᱮ ᱟᱭᱢᱟ ᱪᱮᱫ ᱠᱚ ᱢᱮᱛᱟᱜᱼᱟ, ᱥᱚᱢᱚᱥᱥᱟ ᱦᱮᱡ ᱯᱟᱲᱟᱣ ᱞᱮᱱᱟ᱾ ᱩᱱ ᱚᱠᱛᱮ ᱨᱮ ᱪᱤᱠᱟᱹᱛᱮ ᱯᱮ ᱴᱷᱮᱱ ᱠᱚ ᱦᱟᱹᱴᱤᱧ ᱮᱱᱟ, ᱴᱷᱤᱠ ᱜᱮᱭᱟ, ᱚᱱᱟ ᱯᱩᱨᱟᱹ ᱰᱤᱴᱮᱞᱥ ᱟᱯᱮᱧ ᱞᱟᱹᱭ ᱟᱯᱮᱭᱟ, ᱛᱚᱵᱮ ᱯᱩᱨᱟᱹ ᱧᱮᱞ ᱞᱟᱹᱜᱤᱫ ᱠᱩᱨᱩᱢᱩᱴᱩᱭ ᱛᱟᱵᱚᱱ ᱯᱮ᱾ ᱛᱚᱵᱮ 1 ᱱᱚᱢᱵᱚᱨ ᱨᱮ ᱦᱩᱭᱱᱟ ᱞᱟᱞᱚᱪ, ᱴᱷᱤᱠ ᱜᱮᱭᱟ, 1 ᱱᱚᱢᱵᱚᱨ ᱨᱮ ᱞᱟᱞᱚᱪ, ᱟᱨ 2 ᱱᱚᱢᱵᱚᱨ ᱨᱮ ᱵᱚᱛᱚᱨ, 2 ᱱᱚᱢᱵᱚᱨ ᱨᱮ ᱵᱚᱛᱚᱨ, ᱟᱨ 3 ᱱᱚᱢᱵᱚᱨ ᱨᱮ ᱦᱩᱭᱱᱟ ᱩᱱᱱᱚᱛᱤ, 3 ᱱᱚᱢᱵᱚᱨ ᱨᱮ ᱩᱱᱱᱚᱛᱤ᱾ ᱛᱚᱵᱮ 1 ᱱᱚᱢᱵᱚᱨ ᱨᱮᱵᱚᱱ ᱧᱮᱞᱟ, ᱴᱷᱤᱠ ᱜᱮᱭᱟ, ᱚᱠᱚᱭ ᱠᱚᱣᱟᱜ ᱢᱟᱱᱮ ᱴᱟᱠᱟ ᱯᱚᱭᱥᱟ ᱨᱮᱱᱟᱜ ᱨᱮᱸᱜᱮᱡ ᱥᱮ ᱞᱟᱞᱚᱪ ᱛᱟᱦᱮᱸ ᱠᱟᱱ ᱛᱟᱠᱚᱣᱟ, ᱩᱱᱠᱩ ᱫᱚ ᱠᱟᱴ ᱱᱟᱦᱮᱞ ᱠᱚ ᱯᱟᱸᱡᱟ ᱠᱮᱫᱟ, ᱴᱷᱤᱠ ᱜᱮᱭᱟ᱾ ᱢᱮᱛᱟᱜ ᱢᱮ ᱚᱠᱚᱭ ᱫᱚᱭ ᱪᱮᱫ ᱠᱟᱱᱟ, BPF ᱮ ᱛᱟᱦᱮᱸ ᱠᱟᱱ, BPF ᱥᱚᱨᱠᱟᱨ᱾ ᱪᱮᱫᱟᱜ ᱥᱮ ᱩᱱᱠᱩ ᱫᱚ 17 ᱵᱚᱪᱷᱚᱨ ᱫᱤᱱ ᱟᱠᱚ ᱢᱟᱱᱮ ᱨᱟᱡᱽ ᱟᱹᱜᱩ ᱠᱟᱛᱮ ᱟᱭᱢᱟ ᱠᱚ ᱦᱟᱢᱮᱴ ᱟᱠᱟᱫ ᱛᱟᱦᱮᱱᱟ᱾ ᱟᱨ ᱟᱨ ᱫᱚᱢᱮ ᱟᱭᱢᱟ ᱛᱟᱦᱮᱸ ᱠᱟᱱ ᱛᱟᱠᱚᱣᱟ, ᱴᱷᱤᱠ ᱜᱮᱭᱟ᱾ ᱚᱱᱟᱛᱮ ᱞᱟᱞᱚᱪ ᱦᱚᱲ ᱫᱚ ᱠᱟᱴ ᱧᱮᱞ ᱥᱮᱫ ᱠᱚ ᱴᱟᱱᱟᱣ ᱮᱱᱟ ᱦᱚᱲ᱾ ᱟᱨ 2 ᱱᱚᱢᱵᱚᱨ ᱨᱮ ᱢᱮᱱᱟᱜ ᱠᱟᱫᱟ ᱵᱚᱛᱚᱨ᱾ ᱚᱠᱚᱭ ᱠᱚ ᱵᱚᱛᱚᱨᱚᱜ ᱠᱟᱱ ᱛᱟᱦᱮᱸ ᱠᱟᱱᱟ, ᱩᱱᱠᱩ ᱫᱚ ᱴᱚᱨᱪ ᱢᱟᱨᱥᱟᱞ ᱥᱮᱫ ᱠᱚ ᱥᱮᱱ ᱮᱱᱟ, ᱴᱷᱤᱠ ᱜᱮᱭᱟ᱾ ᱟᱨ ᱚᱠᱚᱭ ᱠᱚ ᱵᱚᱛᱚᱨᱚᱜ ᱠᱟᱱ ᱛᱟᱦᱮᱸ, ᱩᱱᱠᱩ ᱫᱚ ᱢᱟᱱᱮ ᱥᱟᱱᱛᱤ ᱞᱟᱜᱟᱣ ᱠᱚ ᱠᱟᱱ ᱛᱟᱦᱮᱱᱟ, ᱴᱷᱤᱠ ᱜᱮᱭᱟ᱾ ᱪᱮᱫᱟᱜ ᱥᱮ ᱟᱵᱚ ᱵᱚᱱ ᱵᱟᱲᱟᱭ ᱜᱮᱭᱟ ᱥᱮ ᱵᱚᱱ ᱧᱮᱞ ᱟᱹᱜᱩ ᱠᱟᱜ ᱜᱮᱭᱟ, 1996 ᱟᱨ 98 ᱟᱨ 2014 ᱨᱮ ᱪᱮᱫ ᱞᱮᱠᱟ ᱟᱵᱚ ᱦᱚᱲ ᱠᱚ ᱜᱚᱡ ᱦᱚᱪᱚ ᱞᱮᱱᱟ, ᱚᱱᱟ ᱵᱚᱛᱚᱨ ᱛᱟᱦᱮᱸ ᱠᱟᱱ ᱛᱟᱠᱚᱣᱟ, ᱚᱱᱟᱛᱮ ᱩᱱᱠᱩ ᱫᱚ ᱴᱚᱨᱪ ᱢᱟᱨᱥᱟᱞ ᱥᱮᱫ ᱵᱷᱳᱴ ᱠᱚ ᱮᱢ ᱠᱮᱫᱟ᱾ ᱟᱨ 3 ᱱᱚᱢᱵᱚᱨ ᱨᱮ ᱦᱩᱭᱱᱟ ᱩᱱᱱᱚᱛᱤ, ᱴᱷᱤᱠ ᱜᱮᱭᱟ᱾ ᱟᱨ ᱚᱠᱚᱭ ᱠᱚᱣᱟᱜ ᱠᱚᱲᱟᱢ ᱚᱥᱟᱨ ᱥᱮ ᱩᱱᱱᱚᱛᱤ ᱞᱟᱜᱟᱣ ᱠᱚ ᱠᱟᱱ ᱛᱟᱦᱮᱸᱫ, ᱩᱱᱠᱩ ᱫᱚ ᱵᱤᱱ ᱵᱚᱛᱚᱨ ᱛᱮ ᱢᱟᱱᱮ UPPL support ᱠᱚ ᱛᱟᱦᱮᱸᱭᱮᱱᱟ᱾ ᱪᱮᱫᱟᱜ ᱥᱮ ᱯᱚᱭᱥᱟ ᱴᱟᱠᱟ ᱨᱮᱱᱟᱜ ᱨᱮᱸᱜᱮᱡ ᱟᱨ ᱵᱚᱛᱚᱨ ᱵᱟᱝ ᱛᱟᱦᱮᱸ ᱠᱟᱱ ᱛᱟᱠᱚᱣᱟ ᱩᱱᱠᱩ ᱪᱮᱛᱟᱱ ᱨᱮ᱾ ᱩᱱᱠᱩᱣᱟᱜ ᱢᱚᱴᱷᱮ ᱛᱮ ᱢᱟᱱᱮ ᱩᱱᱠᱩᱣᱟᱜ ᱮᱢ ᱚᱠᱟ ᱛᱟᱦᱮᱸ ᱠᱟᱱ ᱛᱟᱠᱚᱣᱟ, ᱚᱱᱟ ᱫᱚ ᱠᱷᱟᱹᱞᱤ ᱩᱱᱱᱚᱛᱤ ᱛᱟᱦᱮᱸ ᱠᱟᱱ ᱛᱟᱠᱚᱣᱟ, ᱡᱮᱢᱚᱱ ᱟᱵᱚ ᱥᱟᱱᱛᱟᱲ ᱦᱚᱲ ᱦᱚᱯᱚᱱ ᱪᱮᱫ ᱞᱮᱠᱟ ᱛᱮᱠᱚ ᱩᱱᱱᱚᱛᱤ, ᱚᱱᱟ ᱤᱭᱟᱹ ᱢᱚᱴᱳ ᱛᱟᱦᱮᱸ ᱠᱟᱱ ᱛᱟᱠᱚᱣᱟ ᱩᱱᱠᱩᱣᱟᱜ ᱫᱚ᱾ ᱟᱨ ᱡᱩᱫᱤ ᱯᱚᱭᱥᱟ ᱴᱟᱠᱟ ᱦᱮᱡ ᱠᱟᱛᱮ 2 ᱱᱚᱢᱵᱚᱨ ᱨᱮ ᱠᱟᱹᱢᱤ ᱟᱠᱟᱫ ᱠᱷᱟᱱ, ᱚᱱᱟ ᱫᱚ ᱩᱯᱚᱨ ᱣᱟᱞᱟ ᱜᱮ ᱵᱟᱲᱟᱭᱟ, ᱴᱷᱤᱠ ᱜᱮᱭᱟ᱾ ᱪᱮᱫᱟᱜ ᱥᱮ ᱟᱢ ᱢᱤᱫ ᱦᱚᱲᱟᱜ ᱢᱮᱫ ᱨᱮ ᱫᱷᱩᱲᱤ ᱮᱨ ᱠᱟᱛᱮ ᱟᱭᱢᱟ ᱫᱤᱱ ᱡᱤᱣᱮᱫ ᱵᱟᱢ ᱛᱟᱦᱮᱱᱟ, ᱟᱨ ᱡᱩᱫᱤ ᱡᱤᱣᱮᱫ ᱮᱢ ᱛᱟᱦᱮᱱ ᱨᱮᱦᱚᱸ ᱡᱟᱦᱟᱱᱟᱜ ᱩᱱᱱᱚᱛᱤ ᱵᱟᱝ ᱦᱩᱭᱩᱜ ᱛᱟᱢᱟ᱾ ᱱᱤᱛᱚᱜ ᱵᱷᱳᱴ ᱜᱤᱰᱤ ᱥᱮᱫ ᱵᱚᱱ ᱪᱟᱞᱟᱜᱼᱟ, ᱴᱷᱤᱠ ᱜᱮᱭᱟ᱾ ᱟᱨ ᱡᱮᱦᱮᱛᱩ ᱵᱷᱳᱴ ᱜᱤᱰᱤ ᱠᱚ ᱦᱩᱭ ᱵᱟᱲᱟᱭᱮᱱᱟ, ᱵᱷᱳᱴ ᱜᱤᱰᱤ ᱦᱩᱭ ᱵᱟᱲᱟ ᱠᱟᱛᱮ ᱜᱚᱴᱟ ᱜᱮ ᱞᱟᱹᱭᱮᱫ ᱠᱟᱱᱟ, ᱢᱟᱱᱮ ᱡᱚᱛᱚ ᱵᱮᱥ ᱜᱮ ᱴᱷᱟᱠ ᱴᱷᱤᱠ ᱪᱟᱞᱟᱜ ᱠᱟᱱᱟ, ᱦᱟᱱᱠᱩᱣᱟᱜ ᱯᱟᱨᱴᱤ ᱨᱮᱦᱚᱸ ᱴᱷᱤᱠ ᱜᱮ ᱪᱟᱞᱟᱜ ᱠᱟᱱᱟ, ᱱᱩᱠᱩᱣᱟᱜ ᱯᱟᱨᱴᱤ ᱨᱮᱦᱚᱸ ᱴᱷᱤᱠ ᱜᱮ ᱪᱟᱞᱟᱜ ᱠᱟᱱᱟ, ᱱᱤᱭᱟᱹ ᱯᱟᱨᱴᱤ ᱨᱮᱦᱚᱸ ᱴᱷᱤᱠ ᱜᱮ ᱪᱟᱞᱟᱜ ᱠᱟᱱᱟ᱾ ᱛᱚᱵᱮ ᱡᱚᱛᱚ ᱦᱚᱲ ᱜᱮ ᱴᱷᱤᱠ ᱪᱟᱞᱟᱜ ᱠᱟᱱᱟ, ᱛᱚᱵᱮ ᱚᱠᱚᱭ ᱥᱮᱫ ᱢᱟᱱᱮ ᱞᱚᱠᱥᱟᱱ ᱦᱩᱭ ᱠᱟᱱᱟ? ᱛᱚᱵᱮ ᱡᱚᱛᱚ ᱦᱚᱲ ᱠᱚ ᱢᱮᱱᱫᱟ ᱟᱞᱮ ᱞᱮ ᱡᱤᱛᱟᱹᱜᱼᱟ, ᱦᱟᱹᱱᱤ ᱢᱮᱱᱫᱟ ᱟᱞᱮ ᱞᱮ ᱡᱤᱛᱟᱹᱜᱼᱟ, ᱱᱩᱭ ᱢᱮᱱᱫᱟ ᱟᱞᱮ ᱞᱮ ᱡᱤᱛᱟᱹᱜᱼᱟ᱾ ᱛᱚᱵᱮ ᱢᱮᱱᱠᱷᱟᱱ ᱩᱱᱠᱩᱣᱟᱜ ᱢᱚᱱᱮ ᱨᱮ ᱪᱮᱫ ᱪᱟᱞᱟᱜ ᱠᱟᱱᱟ, ᱚᱱᱟ ᱫᱚ ᱚᱠᱚᱭ ᱵᱟᱲᱟᱭᱟ? ᱮᱠᱮᱱ ᱩᱱᱠᱩ ᱠᱚ ᱵᱟᱲᱟᱭᱟ, ᱚᱠᱚᱭ ᱥᱮᱫ ᱠᱚ ᱮᱢ ᱠᱟᱫᱟ, ᱚᱠᱚᱭ ᱥᱮᱫ ᱠᱚ ᱮᱢ ᱠᱟᱫᱟ, ᱴᱷᱤᱠ ᱦᱮᱸ ᱥᱮ ᱵᱟᱝ? ᱛᱟᱭ ᱜᱮ ᱟᱢ ᱴᱷᱮᱱ ᱫᱚ ᱢᱮᱱ ᱜᱮᱭᱟ, ᱦᱟᱱᱠᱟᱧ ᱮᱢ ᱠᱟᱫᱟ, ᱱᱚᱛᱮᱧ ᱮᱢ ᱠᱟᱫᱟ, ᱦᱟᱹᱱᱤ ᱥᱟᱶᱛᱮ ᱧᱟᱯᱟᱢ ᱞᱮᱠᱷᱟᱡ, ᱚ, ᱱᱚᱛᱮ ᱪᱚᱧ ᱮᱢ ᱠᱟᱫᱟ, ᱦᱟᱹᱱᱤ, ᱟᱢᱤ, ᱦᱟᱹᱱᱤ ᱦᱟᱱᱛᱮ ᱪᱟᱞᱟᱣ ᱞᱮᱱᱠᱷᱟᱱ ᱟᱢᱤ, ᱦᱮᱸ, ᱟᱵᱚ ᱜᱮᱵᱚᱱ ᱡᱤᱛᱟᱹᱜᱼᱟ, ᱟᱨ ᱚᱠᱚᱭ ᱡᱤᱛᱟᱹᱜᱼᱟᱭ? ᱵᱟᱥ, ᱚᱱᱟ ᱠᱚ ᱦᱩᱭ ᱵᱟᱲᱟ ᱛᱟᱭᱚᱢ ᱨᱮᱡᱟᱞᱴ ᱫᱤᱱ ᱦᱮᱡ ᱮᱱᱟ ᱟᱨ ᱵᱷᱳᱴ ᱦᱤᱥᱟᱹᱵ ᱠᱚ ᱮᱢ ᱮᱱᱟ᱾ ᱟᱨ ᱯᱨᱚᱛᱷᱚᱢ ᱨᱮ ᱡᱚᱛᱚ ᱴᱷᱟᱠ ᱴᱷᱤᱠ ᱜᱮ ᱪᱟᱞᱟᱜ ᱠᱟᱱᱟ, ᱪᱮᱫ ᱠᱚ ᱢᱮᱛᱟᱜᱼᱟ, 40ᱴᱤ ᱥᱤᱴ ᱨᱮ 25 26ᱴᱤ ᱞᱤᱰᱤᱝ ᱮ ᱦᱟᱛᱟᱣ ᱟᱠᱟᱫ ᱛᱟᱦᱮᱸᱫ UPPL ᱥᱚᱨᱠᱟᱨ᱾ ᱢᱩᱪᱟᱹᱫ ᱨᱮ ᱨᱮᱡᱟᱞᱴ ᱵᱚᱱ ᱧᱮᱞᱟ, ᱩᱯᱚᱞ ᱵᱟᱦᱟ ᱫᱚ ᱱᱚᱭᱴᱤ ᱥᱤᱴ ᱮ ᱦᱟᱛᱟᱣ ᱠᱮᱫᱟ, ᱧᱟᱢ ᱠᱮᱫᱟ᱾ ᱟᱨ ᱴᱚᱨᱪ ᱢᱟᱨᱥᱟᱞ ᱫᱚ ᱢᱤᱫᱴᱮᱡ ᱥᱤᱴ ᱮ ᱦᱟᱛᱟᱣ ᱠᱮᱫᱟ᱾ ᱟᱨ ᱢᱤᱫᱴᱮᱡ ᱠᱚᱝᱜᱨᱮᱥ ᱮ ᱛᱟᱦᱮᱸ ᱠᱟᱱᱟ, ᱩᱱᱤ ᱢᱤᱫᱴᱮᱡ ᱥᱤᱴ ᱮ ᱦᱟᱛᱟᱣ ᱠᱮᱫᱟ᱾ ᱟᱨ UPPL ᱫᱚ 12ᱴᱤ ᱥᱤᱴ ᱮ ᱦᱟᱛᱟᱣ ᱠᱮᱫᱟ᱾ ᱟᱨ BPF ᱫᱚ 17ᱴᱤ ᱥᱤᱴ ᱮ ᱦᱟᱛᱟᱣ ᱠᱮᱫᱟ᱾ ᱫᱩᱨᱵᱷᱟᱜᱽᱭᱚ ᱨᱮᱱᱟᱜ ᱠᱟᱛᱷᱟ ᱫᱚ ᱱᱤᱭᱟᱹ ᱜᱮ ᱡᱮ BPF 17ᱴᱤ ᱥᱤᱴ ᱧᱟᱢ ᱠᱟᱛᱮ ᱨᱮᱦᱚᱸ ᱟᱡ ᱥᱚᱨᱠᱟᱨ ᱵᱟᱭ ᱵᱮᱱᱟᱣ ᱫᱟᱲᱮᱭᱟᱫᱟᱭ BTR ᱨᱮ, ᱪᱮᱫᱟᱜ ᱥᱮ ᱩᱱᱤ ᱫᱚ ᱮᱠᱮᱱ ᱟᱭᱟᱜ ᱢᱚᱴᱟ ᱢᱚᱱ ᱠᱷᱟᱹᱛᱤᱨ ᱛᱮ ᱩᱱᱤ ᱥᱚᱨᱠᱟᱨ ᱵᱟᱭ ᱵᱮᱱᱟᱣ ᱫᱟᱲᱮᱭᱟᱫᱟ᱾ ᱟᱨ ᱟᱹᱰᱤ ᱵᱚᱥ ᱮ ᱩᱫᱩᱜᱚᱜ ᱠᱟᱱ ᱛᱟᱦᱮᱱᱟ ᱛᱚ᱾ ᱨᱟᱹᱥᱠᱟᱹ ᱠᱷᱚᱵᱚᱨ ᱫᱚ ᱱᱤᱭᱟᱹ ᱜᱮ, UPPL 12ᱴᱤ ᱥᱤᱴ ᱧᱟᱢ ᱠᱟᱛᱮ ᱨᱮᱦᱚᱸ ᱟᱡ ᱥᱚᱨᱠᱟᱨᱮ ᱵᱮᱱᱟᱣ ᱠᱮᱫᱟᱭ BTR ᱨᱮ, UPP, ᱢᱟᱱᱮ ᱩᱯᱚᱞ ᱵᱟᱦᱟ ᱥᱟᱶᱛᱮ ᱢᱤᱞᱟᱹᱣ ᱠᱟᱛᱮ ᱟᱹᱰᱤ ᱢᱩᱥᱠᱤᱞ ᱛᱮ ᱚᱱᱟ ᱥᱚᱨᱠᱟᱨ ᱮ ᱵᱮᱱᱟᱣ ᱠᱮᱫᱟᱭ᱾ ᱢᱤᱫᱴᱮᱱ ᱫᱩᱨᱵᱷᱟᱜᱽᱭᱚ ᱨᱮᱱᱟᱜ ᱠᱟᱛᱷᱟ ᱫᱚ ᱱᱤᱭᱟᱹ ᱜᱮ, ᱟᱵᱚ ᱦᱚᱲ ᱞᱟᱹᱜᱤᱫ ᱚᱠᱟ ᱯᱩᱱᱭᱟ MCLA seat ᱛᱟᱦᱮᱸ ᱠᱟᱱ, ᱚᱱᱟ ᱫᱚ ᱢᱤᱫ ᱦᱚᱲ ᱜᱮᱠᱚ ᱮᱢᱟᱫᱮᱭᱟ᱾ ᱪᱮᱫᱟᱜ ᱥᱮ UPPL ᱫᱚ ᱮᱠᱮᱱ ᱟᱭᱟᱜ ᱢᱚᱛᱚ ᱥᱤᱴ ᱛᱮ ᱢᱟᱱᱮ ᱵᱟᱭ ᱡᱤᱛᱟᱹᱣ ᱞᱮᱱᱛᱮ ᱚᱱᱠᱟ ᱫᱚ ᱦᱩᱭᱱᱟ᱾ ᱩᱱᱤ ᱫᱚ ᱩᱯᱚᱞ ᱵᱟᱦᱟ ᱥᱟᱶ ᱛᱤ ᱢᱤᱞᱟᱹᱣ ᱠᱟᱛᱮ ᱥᱚᱨᱠᱟᱨᱮ ᱜᱚᱴᱷᱚᱱ ᱠᱮᱫᱟ᱾ ᱟᱨ ᱡᱩᱫᱤ ᱟᱭᱟᱜ ᱢᱚᱛᱚ ᱛᱮ ᱡᱤᱛᱟᱹᱣ ᱞᱮᱱᱠᱷᱟᱱ, ᱚᱵভিᱭᱟᱥᱞᱤ ᱟᱵᱚ ᱯᱩᱱᱭᱟ MCLA seat ᱫᱚ ᱵᱚᱱ ᱧᱟᱢ ᱠᱮᱭᱟ᱾ ᱪᱮᱫᱟᱜ ᱥᱮ ᱩᱯᱚᱞ ᱵᱟᱦᱟ ᱨᱮᱱ ᱦᱚᱲ ᱦᱚᱸᱛᱚ ᱪᱮᱫ ᱠᱚ ᱢᱮᱛᱟᱜᱼᱟ, ᱯᱚᱫᱽ ᱮᱢᱟ ᱠᱚ ᱡᱟᱹᱨᱩᱲ ᱜᱮᱭᱟ᱾ ᱟᱨ ᱚᱱᱟᱛᱮ ᱩᱱᱤ ᱫᱚ ᱪᱮᱫ ᱠᱚ ᱢᱮᱛᱟᱜᱼᱟ, ᱟᱵᱚ ᱢᱤᱫᱴᱮᱱ ᱥᱤᱴ ᱜᱮ ᱮᱢᱟᱜ ᱵᱚᱱᱟᱭ ᱚᱱᱟ ᱱᱚᱢᱤᱱᱮᱴ ᱥᱮᱫ ᱞᱮᱠᱟᱛᱮ᱾ ᱟᱨ ᱩᱱᱤ ᱫᱚᱭ ᱦᱩᱭᱩᱜ ᱠᱟᱱᱟᱭ ᱢᱤᱥᱴᱟᱨ ᱩᱭᱤᱞᱥᱚᱱ ᱦᱟᱸᱥᱫᱟ᱾ ᱱᱤᱭᱟᱹ ᱛᱟᱭᱚᱢ ᱟᱨᱦᱚᱸ ᱟᱭᱢᱟ ᱮᱴᱠᱮᱴᱚᱬᱮ ᱦᱮᱡ ᱯᱟᱲᱟᱣᱱᱟ᱾ ᱟᱭᱢᱟ ᱞᱮᱠᱟᱱ ᱦᱚᱲ ᱱᱟᱱᱟ ᱦᱩᱱᱟᱹᱨ ᱠᱚ ᱨᱚᱲ ᱠᱮᱫᱟ᱾ ᱢᱤᱫᱴᱮᱱ ᱱᱚᱢᱤᱱᱮᱴ ᱠᱚ ᱮᱢᱟᱜ ᱵᱚᱱ ᱨᱮᱦᱚᱸ ᱪᱮᱫ ᱠᱚ ᱢᱮᱛᱟᱜᱼᱟ, ᱵᱤᱥᱣᱟᱥ ᱵᱟᱝ ᱦᱮᱡ ᱞᱮᱱᱟ ᱩᱱᱠᱩ ᱪᱮᱛᱟᱱ ᱨᱮ᱾ ᱮᱱᱛᱮ ᱟᱵᱚ ᱫᱚᱠᱚ ᱞᱟᱜᱟ ᱵᱚᱱ ᱜᱮᱭᱟ, ᱡᱟᱦᱟᱸ ᱞᱮᱠᱟ ᱦᱟᱥᱟ ᱡᱟᱭᱜᱟ ᱠᱚ ᱨᱮᱡ ᱵᱚᱱᱟ᱾ ᱦᱳᱭ, ᱚᱱᱠᱟ ᱦᱩᱭ ᱵᱟᱲᱟ ᱞᱮᱱᱟ ᱡᱟᱭᱜᱟ ᱡᱟᱭᱜᱟ ᱛᱮ, ᱢᱮᱱᱠᱷᱟᱱ ᱚᱱᱟ ᱫᱚ ᱟᱵᱚᱨᱮᱱ ᱞᱟᱹᱴᱩ ᱞᱟᱹᱴᱩ ᱦᱚᱲ ᱠᱚ ᱚᱱᱟ ᱫᱚᱠᱚ ᱨᱚᱠᱷᱟ ᱨᱩᱣᱟᱹᱲ ᱠᱮᱫᱟ ᱚᱱᱟ ᱠᱚ ᱦᱟᱥᱟ᱾ MLA election ᱦᱮᱡ ᱛᱤᱭᱳᱜ ᱮᱱᱟ 2021 ᱨᱮ, ᱟᱨ ᱩᱱ ᱨᱮᱦᱚᱸ ᱵᱟᱝ ᱵᱤᱥᱣᱟᱥ ᱠᱷᱟᱹᱛᱤᱨ ᱛᱮ 12ᱴᱤ ᱥᱤᱴ ᱠᱷᱚᱱ ᱢᱟᱛᱨᱚ ᱥᱟᱛᱴᱤ ᱥᱤᱴ ᱜᱮ ᱡᱤᱛᱟᱹᱣ ᱦᱩᱭᱱᱟ, ᱴᱷᱤᱠ ᱜᱮᱭᱟ᱾ ᱟᱨ ᱱᱤᱭᱟᱹ ᱫᱚ ᱚᱱᱞᱤ BTR ᱨᱮᱱᱟᱜ ᱤᱧ ᱠᱟᱛᱷᱟ ᱜᱮ, ᱴᱷᱤᱠ ᱜᱮᱭᱟ᱾ ᱢᱩᱪᱟᱹᱫ ᱨᱮ ᱤᱧ ᱱᱤᱭᱟᱹ ᱜᱮ ᱢᱮᱱᱟ ᱡᱮ ᱚᱠᱚᱭ ᱠᱚ ᱮᱴᱟᱜ ᱥᱚᱝᱜᱚᱴᱷᱚᱱ ᱠᱚ ᱜᱚᱲᱚ ᱞᱮᱱᱟ ᱚᱱᱟ ᱵᱷᱳᱴ ᱨᱮ, ᱩᱱᱠᱩ ᱵᱟᱝ ᱠᱟᱛᱮ ᱨᱮᱦᱚᱸ ᱟᱵᱚ ᱥᱟᱱᱛᱟᱞ MCLA ᱠᱷᱚᱱ EM ᱯᱚᱫᱽ ᱛᱮᱠᱚ ᱟᱯᱰᱮᱴ ᱠᱮᱫᱮᱭᱟ᱾ ᱚᱠᱟ ᱠᱚ ᱮᱜᱽᱨᱤᱢᱮᱱᱴ ᱞᱮᱫ ᱚᱱᱟ ᱠᱚ ᱯᱩᱨᱟᱹᱣ ᱠᱮᱫᱟ᱾ ᱤᱱᱟᱹᱜ ᱦᱟᱹᱵᱤᱡ ᱮ ᱠᱟᱹᱢᱤ ᱫᱟᱲᱮᱭᱟᱫᱟ UPPL ᱥᱚᱨᱠᱟᱨ᱾ ᱛᱚᱵᱮ ᱟᱵᱚᱣᱟᱜ ᱢᱮᱱ ᱫᱟᱹᱵᱤ ᱢᱟ ST ᱠᱟᱱ, ᱛᱚᱵᱮ ST ᱪᱮᱫᱟᱜ ᱵᱟᱠᱚ ᱮᱢᱟ ᱵᱚᱱᱟ? ᱚᱵভিᱭᱟᱥᱞᱤ ᱠᱚ ᱮᱢᱟ ᱵᱚᱱᱟ ST᱾ ᱟᱨ ᱱᱤᱛᱚᱜ ᱢᱟ EM ᱵᱚᱱ ᱧᱟᱢ ᱠᱮᱫᱮ, ᱟᱨ ᱪᱮᱫ ᱵᱚᱱ ᱪᱤᱱᱛᱟᱹᱜᱼᱟ? ᱫᱩᱞᱟᱹᱲᱤᱭᱟᱹ ᱜᱚᱜᱚ ᱵᱟᱵᱟ ᱟᱨ ᱵᱚᱭᱦᱟ ᱢᱤᱥᱨᱟ ᱠᱚ, ᱫᱮᱞᱟ ᱵᱚᱱ ᱱᱤᱛᱚᱜ ᱢᱟᱱᱚᱛᱟᱱ ᱩᱭᱤᱞᱥᱚᱱ ᱦᱟᱸᱥᱫᱟ EM ᱨᱮᱭᱟᱜ ᱠᱤᱨᱤᱭᱟᱹ ᱠᱟᱛᱷᱟ ᱚᱱᱟ ᱵᱚᱱ ᱟᱸᱡᱚᱢ ᱛᱟᱭᱟ ᱟᱨ ᱚᱱᱟ ᱵᱷᱤᱰᱤᱭᱳ ᱵᱚᱱ ᱧᱮᱞᱟ᱾ ᱤᱧ ᱢᱟᱱ ᱩᱭᱤᱞᱥᱚᱱ ᱦᱟᱸᱥᱫᱟ ᱴᱷᱟᱹᱠᱩᱨ ᱡᱤ ᱧᱩᱛᱩᱢ ᱛᱮ ᱠᱤᱨᱤᱭᱟᱹ ᱠᱟᱛᱮᱧ ᱢᱮᱱᱮᱫ ᱠᱟᱱᱟ ᱡᱮ ᱫᱤᱥᱚᱢ ᱯᱟᱨᱜᱟᱱᱟ ᱨᱮᱱ, ᱯᱟᱨᱜᱟᱱᱟ ᱵᱤᱫᱷᱟᱱ ᱥᱚᱵᱷᱟ ᱨᱮᱱ ᱪᱟᱣᱞᱟ ᱵᱟᱱᱟᱢᱤᱡ ᱨᱟᱹᱥᱤᱭᱟᱹ ᱞᱮᱠᱟᱛᱮ ᱤᱧᱟᱹᱜ ᱦᱩᱫᱤᱥ ᱵᱤᱪᱟᱹᱨ ᱨᱮ ᱦᱤᱡᱩᱜ ᱡᱟᱦᱟᱱ ᱵᱤᱥᱚᱭ ᱠᱚᱜᱮ ᱟᱨ ᱤᱧ ᱪᱟᱞᱟᱣ ᱵᱟᱱᱟᱣᱤᱡ ᱨᱟᱹᱥᱤᱭᱟᱹ ᱞᱮᱠᱟᱛᱮ ᱠᱟᱹᱢᱤ ᱚᱠᱛᱮ ᱨᱮ ᱤᱧᱟᱹᱜ ᱵᱟᱰᱟᱭ ᱞᱮᱠᱟᱛᱮ ᱡᱟᱦᱟᱱ ᱵᱤᱥᱚᱭ ᱜᱮ ᱡᱟᱦᱟᱸᱭ ᱚᱠᱚᱭ ᱜᱮ ᱵᱟᱹᱧ ᱵᱟᱰᱟᱭ ᱦᱚᱪᱚ ᱠᱚᱣᱟ ᱟᱨ ᱵᱟᱹᱧ ᱥᱚᱫᱚᱨᱟ᱾ Thank you, ᱡᱚᱦᱟᱨ᱾ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱟᱨ ᱫᱚᱥᱟᱨ ᱵᱷᱤᱰᱤᱭᱳ ᱨᱮᱵᱚᱱ ᱧᱟᱯᱟᱢᱚᱜ ᱠᱟᱱᱟ ᱦᱟᱸᱜ᱾ ᱡᱚᱛᱚ ᱠᱚ ᱡᱚᱦᱟᱨ᱾